ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱨ ᱤᱧ ᱫᱚ ᱱᱟᱯᱟᱭ ᱜᱮ ᱢᱤᱱᱟᱹᱧᱟ᱾ ᱟᱨ ᱦᱚᱸᱜᱼᱚᱭ ᱛᱮᱦᱮᱧ ᱤᱧ ᱦᱮᱡ ᱥᱮᱴᱮᱨ ᱠᱟᱱᱟ ᱚᱠᱟ ᱫᱚ ᱯᱚᱥᱪᱤᱢ ᱵᱟᱝᱞᱟ ᱨᱮᱭᱟᱜ ᱚᱠᱟ ᱵᱤᱨᱵᱷᱩᱢ ᱰᱤᱥᱴᱨᱤᱠᱴ ᱠᱟᱱᱟ᱾ ᱟᱨ ᱵᱤᱨᱵᱷᱩᱢ ᱰᱤᱥᱴᱨᱤᱠᱴ ᱨᱮᱭᱟᱜ ᱚᱠᱟ ᱨᱟᱢᱯᱩᱨ ᱦᱟᱴ ᱛᱷᱟᱱᱟ ᱛᱟᱹᱨᱤ ᱨᱮ ᱢᱮᱱᱟᱜ ᱚᱠᱟ ᱫᱚ ᱥᱭᱟᱢ ᱯᱟᱦᱟᱲᱤ ᱥᱨᱤ ᱨᱟᱢᱠᱨᱤᱥᱱᱟ ᱥᱤᱠᱠᱷᱟᱯᱤᱴ, ᱱᱚᱣᱟ ᱥᱠᱩᱞ ᱨᱮᱜᱮ ᱚᱠᱚᱭ ᱵᱟᱦᱟ ᱠᱤᱥᱠᱩᱭ ᱯᱟᱲᱦᱟᱜ ᱠᱟᱱ ᱛᱟᱦᱮᱱᱟ᱾ ᱟᱨ ᱱᱩᱭ ᱵᱟᱦᱟ ᱠᱤᱥᱠᱩ ᱥᱟᱶ ᱜᱮ ᱚᱠᱟ ᱵᱟᱹᱲᱤᱡ ᱜᱷᱚᱴᱱᱟ ᱜᱷᱚᱴᱟᱣᱱᱟ, ᱚᱠᱟ ᱫᱚ ᱱᱚᱣᱟ ᱥᱠᱩᱞ ᱨᱮᱱ ᱢᱤᱫ ᱢᱚᱦᱟᱥᱚᱭ ᱜᱮ ᱱᱚᱝᱠᱟᱱᱟᱜ ᱜᱷᱚᱴᱱᱟᱭ ᱜᱷᱚᱴᱟᱣ ᱠᱮᱫᱟ, ᱚᱠᱟ ᱫᱚ ᱢᱟᱱᱳᱡᱽ ᱠᱩᱢᱟᱨ ᱯᱟᱞ ᱧᱩᱛᱩᱢᱟᱱᱤᱡ ᱢᱚᱦᱟᱥᱚᱭ ᱠᱟᱱᱟᱭ᱾ ᱟᱨ ᱦᱚᱸᱜᱼᱚᱭ ᱥᱟᱶᱛᱮ ᱢᱮᱱᱟᱜ ᱠᱚᱣᱟ ᱵᱟᱹᱵᱩ ᱴᱩᱰᱩ ᱵᱞᱚᱜᱟᱨ, ᱪᱷᱳᱴᱳ ᱦᱟᱸᱥᱫᱟ, ᱟᱨ ᱥᱟᱶᱛᱮ ᱦᱟᱱᱛᱮ ᱨᱮ ᱢᱮᱱᱟᱜ ᱠᱤᱱᱟ ᱵᱟᱨ ᱦᱚᱲ, ᱠᱟᱭᱞᱟᱥ ᱢᱩᱨᱢᱩ ᱟᱨ ᱥᱟᱶᱛᱮ ᱟᱨᱦᱚᱸ ᱢᱤᱫᱴᱮᱡ ᱱᱟᱣᱟ ᱠᱚᱲᱟ ᱢᱮᱱᱟᱭᱟ᱾ ᱟᱨ ᱱᱚᱣᱟ ᱚᱠᱟ ᱫᱚ ᱨᱟᱢᱯᱩᱨ ᱦᱟᱴ ᱟᱨ ᱫᱩᱢᱠᱟ ᱨᱳᱰ ᱠᱟᱱᱟ, ᱧᱮᱞ ᱫᱟᱲᱮᱭᱟᱜ ᱠᱟᱱᱟ ᱯᱮ ᱦᱟᱱᱛᱮ ᱫᱩᱢᱠᱟ, ᱟᱨ ᱱᱚᱣᱟ ᱱᱟᱠᱷᱟ ᱫᱚ ᱨᱟᱢᱯᱩᱨ ᱦᱟᱴ ᱪᱟᱞᱟᱣᱱᱟ᱾ ᱟᱨ ᱦᱚᱸᱜᱼᱚᱭ ᱱᱤᱛᱚᱜ ᱤᱧ ᱪᱟᱞᱟᱜ ᱠᱟᱱᱟ, ᱥᱮᱧ ᱫᱮᱡᱚᱜ ᱠᱟᱱᱟ, ᱱᱩᱠᱤᱱ ᱠᱤᱱ ᱫᱮᱡ ᱩᱴᱷᱟᱹᱣ ᱠᱟᱱᱟ᱾ ᱫᱮᱞᱟ᱾ ᱛᱮᱦᱮᱧ ᱱᱤᱛᱚᱜ ᱞᱮ ᱪᱟᱞᱟᱜ ᱠᱟᱱᱟ ᱚᱠᱟ ᱫᱚ ᱵᱟᱦᱟ ᱠᱤᱥᱠᱩ ᱚᱲᱟᱜ, ᱚᱠᱟ ᱵᱟᱦᱟ ᱠᱤᱥᱠᱩᱣᱟᱜ ᱚᱲᱟᱜ ᱠᱟᱱᱟ, ᱚᱱᱟ ᱵᱟᱦᱟ ᱠᱤᱥᱠᱩ ᱛᱟᱠᱚ ᱴᱷᱮᱡ ᱞᱮ ᱪᱟᱞᱟᱜ ᱠᱟᱱᱟ᱾ ᱟᱨ ᱚᱸᱰᱮ ᱪᱟᱞᱟᱣ ᱠᱟᱛᱮ ᱜᱮ ᱩᱱᱠᱩ ᱥᱟᱶ ᱢᱚᱡᱽ ᱛᱮ ᱵᱟᱰᱟᱭ ᱞᱟᱹᱜᱤᱫ ᱠᱩᱨᱩᱢᱩᱴᱩ ᱦᱩᱭᱩᱜᱼᱟ᱾ ᱟᱨ ᱪᱮᱫ ᱞᱮᱠᱟ ᱜᱷᱚᱴᱱᱟ ᱜᱷᱚᱴᱟᱣ ᱦᱩᱭᱱᱟ, ᱪᱤᱠᱟᱹᱛᱮ ᱱᱚᱝᱠᱟᱱᱟᱜ ᱜᱷᱚᱴᱱᱟ ᱜᱷᱚᱴᱟᱣᱱᱟ, ᱱᱚᱣᱟ ᱠᱚ ᱰᱤᱴᱮᱞ ᱵᱟᱰᱟᱭ ᱞᱟᱹᱜᱤᱫ ᱛᱮᱦᱮᱧ ᱟᱞᱮ ᱦᱚᱸᱜᱼᱚᱭ ᱞᱮ ᱪᱟᱞᱟᱜ ᱠᱟᱱᱟ᱾ ᱵᱞᱚᱜᱟᱨ ᱵᱟᱹᱵᱩ ᱴᱩᱰᱩ, ᱱᱟᱛᱮ ᱠᱚᱭᱚᱜ ᱢᱮ᱾ ᱟᱨ ᱦᱚᱸᱜᱼᱚᱭ ᱡᱮ ᱛᱮᱦᱮᱧ ᱛᱚᱵᱮ ᱟᱵᱚ ᱵᱚᱱ ᱪᱟᱞᱟᱜ ᱠᱟᱱᱟ ᱟᱨ ᱚᱸᱰᱮ ᱢᱚᱡᱽ ᱛᱮ ᱠᱷᱚᱵᱚᱨ ᱛᱩᱱᱠᱷᱤ ᱛᱚᱞᱟᱥ ᱠᱟᱛᱮ ᱟᱵᱚ ᱵᱚᱱ ᱦᱤᱡᱩᱜ ᱠᱟᱱᱟ᱾ ᱟᱨ ᱦᱚᱸᱜᱼᱚᱭ ᱱᱤᱛᱚᱜ ᱫᱚ ᱚᱠᱟ ᱫᱚ ᱨᱟᱢᱯᱩᱨ ᱦᱟᱴ ᱱᱟᱠᱷᱟ ᱛᱮᱞᱮ ᱪᱟᱞᱟᱜ ᱠᱟᱱᱟ᱾ ᱦᱚᱸᱜᱼᱚᱭ ᱟᱨ ᱱᱚᱣᱟ ᱵᱟᱨᱚᱥᱤᱭᱟ ᱟᱹᱛᱩ ᱱᱤᱛᱚᱜ ᱞᱮ ᱟᱹᱰᱤ ᱩᱥᱟᱹᱨᱟ ᱜᱮᱞᱮ ᱛᱤᱭᱟᱹᱜᱟ᱾ ᱡᱮ ᱰᱨᱟᱭᱵᱷᱟᱨ ᱚᱠᱚᱭ ᱪᱷᱳᱴᱳ ᱦᱟᱸᱥᱫᱟ ᱢᱮᱱᱟᱭᱟ, ᱱᱩᱭ ᱪᱷᱳᱴᱳ ᱦᱟᱸᱥᱫᱟ ᱟᱹᱰᱤ ᱜᱮ ᱛᱩᱯᱷᱟᱱ ᱥᱮ ᱟᱹᱰᱤ ᱜᱮ ᱨᱟᱸᱜᱟᱣ ᱮ ᱤᱫᱤᱭᱟ᱾ ᱟᱨ ᱟᱹᱰᱤ ᱜᱮ ᱵᱚᱞᱮ ᱱᱚᱣᱟ ᱨᱮ ᱟᱹᱰᱤ ᱦᱮᱵᱤᱴ ᱦᱚᱲ ᱠᱟᱱᱟᱭ ᱱᱩᱭ ᱪᱟᱞᱟᱣᱤᱡ᱾ ᱟᱨ ᱦᱚᱸᱜᱼᱚ ᱱᱚᱝᱠᱟ ᱚᱠᱟ ᱵᱟᱨᱚᱢᱟᱹᱥᱤ ᱟᱹᱛᱩ ᱠᱟᱱᱟ, ᱱᱚᱣᱟ ᱵᱟᱨᱚᱢᱟᱹᱥᱤ ᱟᱹᱛᱩ ᱞᱮ ᱦᱮᱡ ᱥᱮᱴᱮᱨ ᱮᱱᱟ᱾ ᱟᱨ ᱛᱷᱚᱲᱟ ᱜᱟᱱ ᱞᱟᱦᱟᱨᱮ ᱩᱱᱠᱩᱣᱟᱜ ᱚᱲᱟᱜ ᱢᱮᱱᱟᱜᱼᱟ᱾ ᱱᱚᱣᱟ ᱫᱚ ᱵᱟᱨᱚᱢᱟᱹᱥᱤ ᱟᱹᱛᱩ ᱠᱟᱱᱟ᱾ ᱟᱨ ᱵᱟᱨᱚᱢᱟᱹᱥᱤ ᱟᱹᱛᱩ ᱨᱮᱭᱟᱜ ᱦᱚᱸᱜᱼᱚᱭ ᱚᱠᱟ ᱵᱟᱦᱟ ᱠᱤᱥᱠᱩ ᱚᱲᱟᱜ ᱠᱟᱱᱟ, ᱚᱠᱟ ᱫᱚ ᱦᱚᱸᱜᱼᱚᱭ ᱜᱮᱴ ᱯᱮ ᱧᱮᱞ ᱫᱟᱲᱮᱭᱟᱜ ᱠᱟᱱᱟ, ᱫᱩᱣᱟᱹᱨ ᱦᱚᱸᱜᱼᱚ ᱱᱚᱝᱠᱟ᱾ ᱟᱨ ᱱᱚᱰᱮ ᱜᱮ ᱦᱮᱡ ᱥᱮᱴᱮᱨ ᱦᱩᱭᱱᱟ᱾ ᱟᱨ ᱦᱚᱸᱜᱼᱚᱭ ᱱᱤᱛᱚᱜ ᱦᱮᱡ ᱥᱮᱴᱮᱨ ᱦᱩᱭᱱᱟ ᱚᱠᱟ ᱵᱟᱦᱟ ᱠᱤᱥᱠᱩᱣᱟᱜ ᱜᱷᱟᱨᱚᱸᱡᱽ ᱥᱮ ᱵᱟᱦᱟ ᱠᱤᱥᱠᱩ ᱚᱠᱟ ᱚᱲᱟᱜ ᱨᱮᱱᱮ ᱛᱟᱦᱮᱸ ᱠᱟᱱ, ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱥᱟᱶᱛᱮ ᱮᱴᱟᱜ ᱮᱴᱟᱜ ᱠᱚᱨᱮᱱ ᱦᱚᱲ ᱠᱚ ᱦᱮᱡ ᱠᱟᱱᱟ, ᱚᱠᱟ ᱫᱚ ᱢᱩᱨᱥᱤᱫᱟᱵᱟᱫᱽ ᱡᱮᱞᱟ ᱨᱮᱱ ᱠᱚ ᱦᱮᱡ ᱠᱟᱱᱟ᱾ ᱟᱨ ᱱᱚᱰᱮ ᱱᱩᱠᱩᱣᱟᱜ ᱠᱟᱛᱷᱟ ᱠᱚ ᱦᱟᱛᱟᱣ ᱵᱟᱲᱟ ᱦᱩᱭᱱᱟ, ᱤᱱᱴᱟᱨᱵᱷᱤᱭᱩ ᱦᱩᱭᱱᱟ᱾ ᱟᱨ